ᱠᱞᱟᱥ ᱫᱚ ᱱᱟᱯᱟᱭ ᱜᱮ ᱪᱟᱞᱟᱜ ᱠᱟᱱᱟ, ᱟᱨ ᱱᱤᱛᱚᱜ ᱫᱚ ᱨᱟᱵᱟᱝ ᱠᱟᱱᱟ, ᱚᱱᱟ ᱠᱷᱟᱹᱛᱤᱨ ᱛᱮ ᱱᱤᱛᱚᱜ ᱫᱚ ᱵᱟᱭᱨᱮ ᱨᱮᱜᱮ ᱞᱮ ᱠᱞᱟᱥᱮᱫ ᱠᱚᱣᱟ᱾ ᱜᱤᱫᱟᱹᱨ ᱦᱚᱸ ᱥᱤᱛᱩᱝ ᱠᱷᱟᱡ ᱱᱟᱯᱟᱭ ᱠᱚ ᱵᱩᱡᱽ ᱮᱫᱟ᱾ ᱦᱳᱭ᱾ ᱟᱨ ᱫᱤᱫᱤ ᱨᱮᱱ ᱜᱤᱫᱽᱨᱟᱹ, ᱛᱚ ᱱᱩᱭᱟᱜ ᱧᱩᱛᱩᱢ ᱫᱚ ᱦᱩᱭᱩᱜ ᱠᱟᱱᱟ ᱪᱮᱫ ᱫᱤ? ᱠᱷᱮᱨᱣᱟᱞ ᱢᱩᱨᱢᱩ᱾ ᱛᱚ ᱥᱳᱭᱮᱴᱟᱨ ᱦᱚᱸ ᱦᱚᱨᱚᱜ ᱦᱩᱭ ᱠᱟᱱᱟ, ᱟᱹᱰᱤ ᱟᱹᱰᱤ ᱥᱚᱠᱛᱚ ᱨᱟᱵᱟᱝ ᱠᱟᱱ ᱛᱟᱦᱮᱸᱫ, ᱟᱨ ᱵᱩᱨᱩ ᱫᱤᱥᱚᱢ ᱫᱚ ᱫᱚᱢᱮ ᱨᱟᱵᱟᱝ ᱜᱮᱭᱟ᱾ ᱟᱨ ᱠᱟᱹᱴᱤᱡ ᱵᱮᱲᱟ ᱦᱚᱸ ᱵᱮᱲᱟ ᱧᱚᱜ ᱱᱟᱦᱟᱜ, ᱟᱫᱚ ᱱᱤᱛᱚᱜ ᱫᱚ ᱥᱳᱭᱮᱴᱟᱨ ᱠᱚ ᱠᱷᱩᱞᱟᱹᱣ ᱠᱟᱛᱟᱭ ᱦᱩᱭᱩᱜᱼᱟ᱾ ᱵᱤᱪ ᱵᱤᱪ ᱨᱮᱜᱮ ᱤᱧ ᱚᱲᱟᱜ ᱥᱮᱴᱮᱨ ᱯᱚᱨ ᱠᱚ ᱞᱟᱹᱭᱟᱹᱧ ᱠᱟᱱᱟ, ᱵᱟᱝᱢᱟ ᱚᱱᱟ ᱰᱟᱦᱟᱨ ᱥᱮᱫ ᱨᱮᱜᱮ ᱦᱟᱲᱟᱢ ᱠᱟᱲᱟ ᱫᱚ ᱛᱟᱦᱮᱸ ᱠᱟᱱ ᱜᱮᱭᱟ᱾ ᱟᱫᱚ ᱧᱮᱞ ᱢᱮ, ᱱᱤᱛᱚᱜ ᱫᱚ ᱡᱚᱛᱚ ᱦᱚᱲ ᱜᱮ ᱟᱵᱚ ᱵᱚᱱ ᱞᱟᱞᱦᱟ ᱠᱟᱹᱢᱤ ᱵᱚᱱ ᱪᱟᱞᱟᱜᱼᱟ ᱥᱮ ᱟᱹᱛᱩ ᱚᱲᱟᱜ ᱠᱚᱨᱮ ᱵᱚᱱ ᱠᱟᱹᱢᱤᱭᱟ, ᱪᱮᱫ ᱞᱟᱹᱜᱤᱫ? ᱞᱟᱡ ᱞᱟᱹᱜᱤᱫ᱾ ᱟᱵᱚ ᱞᱟᱡ ᱞᱟᱹᱜᱤᱫ᱾ ᱥᱳ ᱜᱩᱰ ᱢᱚᱨᱱᱤᱝ ᱜᱟᱛᱮ ᱠᱚ, ᱥᱟᱱᱟᱢ ᱠᱚ ᱥᱟᱹᱜᱩᱱ ᱥᱮᱛᱟᱜ᱾ ᱟᱨ ᱥᱮᱛᱟᱜ ᱥᱮᱛᱟᱜ ᱵᱞᱚᱜ ᱥᱴᱟᱨᱴ ᱦᱩᱭᱱᱟ᱾ ᱟᱨ ᱛᱚ ᱜᱟᱛᱮ ᱠᱚ, ᱛᱮᱦᱮᱧ ᱫᱚᱵᱚᱱ ᱟᱵᱚ ᱵᱚᱱ ᱦᱮᱡ ᱟᱠᱟᱱᱟ ᱚᱡᱳᱫᱤᱭᱟᱹ ᱵᱩᱨᱩ ᱵᱚᱱ ᱦᱮᱡ ᱟᱠᱟᱱᱟ᱾ ᱟᱨ ᱱᱚᱰᱮ ᱵᱚᱱ ᱦᱮᱡ ᱟᱠᱟᱱᱟ ᱡᱤᱞᱤᱧ ᱥᱮᱨᱮᱧ ᱟᱹᱛᱩ᱾ ᱟᱨ ᱱᱚᱰᱮ ᱢᱟᱞᱚᱛᱤ ᱫᱤᱫᱤ ᱛᱟᱹᱠᱤᱱᱟᱜ ᱤᱛᱩᱱ ᱟᱥᱲᱟ ᱵᱚᱱ ᱦᱮᱡ ᱟᱠᱟᱱᱟ ᱵᱚᱱ, ᱢᱟᱨᱟᱝ ᱵᱩᱨᱩ ᱡᱟᱦᱮᱨ ᱟᱭᱳ ᱤᱛᱩᱱ ᱟᱥᱲᱟ᱾ ᱟᱨ ᱥᱳ ᱜᱟᱭᱥ, ᱱᱚᱜᱼᱚᱭ ᱵᱚᱱ ᱧᱮᱞ ᱫᱟᱲᱮᱭᱟᱜ ᱠᱟᱱᱟ ᱱᱚᱰᱮᱱᱟᱜ ᱞᱳᱠᱮᱥᱚᱱ ᱟᱨ ᱵᱷᱤᱭᱩ᱾ ᱛᱚ ᱱᱚᱜᱼᱚᱭ ᱵᱚᱱ ᱧᱮᱞ ᱮᱫᱟ ᱨᱳᱰ, ᱱᱚᱜᱼᱚᱭ ᱵᱮᱲᱟ ᱢᱮᱱᱟᱜ, ᱛᱚ ᱱᱚᱰᱮ ᱠᱷᱚᱱ ᱱᱚᱣᱟ ᱨᱳᱰ ᱛᱮ ᱨᱟᱠᱟᱵᱚᱜ ᱦᱩᱭᱩᱜᱼᱟ᱾ ᱟᱨ ᱱᱚᱜᱼᱚᱭ ᱵᱚᱱ ᱧᱮᱞ ᱧᱟᱢ ᱫᱟᱲᱮᱭᱟᱜ ᱠᱟᱱᱟ ᱵᱮᱱᱟᱨ ᱠᱚ ᱴᱟᱸᱜᱟᱣ ᱟᱠᱟᱫ, ᱛᱚ ᱚᱸᱰᱮ ᱵᱚᱱ ᱪᱟᱞᱟᱜᱼᱟ᱾ ᱛᱚ ᱜᱟᱭᱥ, ᱧᱮᱞ ᱛᱟᱵᱚᱱ ᱯᱮ᱾ ᱛᱚ ᱜᱟᱭᱥ, ᱧᱮᱞ ᱫᱟᱲᱮᱭᱟᱜ ᱠᱟᱱᱟ ᱯᱮ, ᱱᱚᱜᱼᱚᱭ ᱵᱮᱲᱟ ᱠᱚ, ᱵᱮᱲᱟ ᱮᱢ ᱢᱮᱱᱟᱜ, ᱛᱚ ᱯᱷᱟᱭᱱᱟᱞᱤ ᱨᱟᱠᱟᱵᱚᱜ ᱦᱩᱭᱩᱜ ᱠᱟᱱᱟ᱾ ᱟᱨ ᱱᱚᱜᱼᱚᱭ ᱵᱚᱱ ᱧᱮᱞ ᱫᱟᱲᱮᱭᱟᱜ ᱠᱟᱱᱟ ᱢᱟᱞᱚᱛᱤ ᱫᱤᱫᱤ ᱛᱟᱹᱠᱤᱱᱟᱜ ᱥᱤᱠᱠᱷᱟᱞᱚᱭ ᱫᱚ ᱵᱮᱱᱟᱨ, ᱛᱚ ᱢᱟᱨᱟᱝ ᱵᱩᱨᱩ ᱡᱟᱦᱮᱨ ᱟᱭᱳ ᱤᱛᱩᱱ ᱟᱥᱲᱟ, ᱛᱚ ᱵᱮᱱᱟᱨ ᱧᱮᱞ ᱛᱟᱵᱚᱱ ᱯᱮ᱾ ᱟᱨ ᱱᱚᱜᱼᱚᱭ ᱵᱚᱱ ᱧᱮᱞ ᱧᱟᱢ ᱫᱟᱲᱮᱭᱟᱜ ᱠᱟᱱᱟ ᱜᱮᱴ᱾ ᱛᱚ ᱡᱚᱦᱟᱨ ᱜᱮ ᱜᱟᱛᱮ ᱠᱚ, ᱥᱟᱱᱟᱢ ᱠᱚ ᱥᱟᱹᱜᱩᱱ ᱫᱟᱨᱟᱢ᱾ ᱟᱨ ᱤᱧ ᱨᱩᱯᱟᱹᱭ ᱢᱟᱱᱰᱤ ᱫᱚ᱾ ᱟᱨ ᱛᱚ ᱜᱟᱛᱮ ᱠᱚ, ᱛᱮᱦᱮᱧ ᱫᱚ ᱦᱩᱭᱩᱜ ᱠᱟᱱᱟ ᱢᱟᱞᱚᱛᱤ ᱫᱤᱫᱤ ᱛᱟᱹᱠᱤᱱ ᱴᱷᱮᱱ ᱦᱟᱸᱜ᱾ ᱟᱨ ᱢᱟᱨᱟᱝ ᱵᱩᱨᱩ ᱡᱟᱦᱮᱨ ᱟᱭᱳ ᱤᱛᱩᱱ ᱟᱥᱲᱟ ᱨᱮ ᱢᱮᱱᱟᱜ ᱵᱚᱱᱟ ᱱᱤᱛᱚᱝ ᱫᱚ, ᱯᱷᱟᱭᱱᱟᱞᱤ᱾ ᱛᱚ ᱱᱚᱜᱼᱚᱭ ᱵᱚᱱ ᱧᱮᱞ ᱫᱟᱲᱮᱭᱟᱜ ᱠᱟᱱᱟ ᱫᱤᱫᱤ, ᱛᱚ ᱡᱚᱦᱟᱨ ᱜᱮ᱾ ᱡᱚᱦᱟᱨ ᱜᱮ᱾ ᱦᱮᱸ, ᱡᱚᱦᱟᱨ ᱜᱮ᱾ ᱦᱮᱸ᱾ ᱛᱚ ᱱᱤᱛᱚᱜ ᱱᱚᱣᱟ ᱨᱟᱵᱟᱝ ᱨᱮ ᱚᱠᱟ ᱞᱮᱠᱟ ᱠᱞᱟᱥ ᱠᱚ ᱪᱟᱞᱟᱜ ᱠᱟᱱ ᱛᱟᱢᱟ ᱟᱨ ᱥᱴᱩᱰᱮᱱᱴ ᱠᱚ ᱚᱠᱟ ᱞᱮᱠᱟ ᱠᱚ ᱦᱤᱡᱩᱜ ᱠᱟᱱᱟ? ᱦᱮᱸ, ᱠᱞᱟᱥ ᱫᱚ ᱱᱟᱯᱟᱭ ᱜᱮ ᱪᱟᱞᱟᱜ ᱠᱟᱱᱟ ᱟᱨ ᱱᱤᱛᱚᱜ ᱫᱚ ᱨᱟᱵᱟᱝ ᱠᱟᱱᱟ, ᱚᱱᱟ ᱠᱷᱟᱹᱛᱤᱨ ᱛᱮ ᱱᱤᱛᱚᱜ ᱫᱚ ᱵᱟᱭᱨᱮ ᱨᱮᱜᱮ ᱞᱮ ᱠᱞᱟᱥᱮᱫ ᱠᱚᱣᱟ᱾ ᱜᱤᱫᱟᱹᱨ ᱦᱚᱸ ᱥᱤᱛᱩᱝ ᱠᱷᱟᱡ ᱱᱟᱯᱟᱭ ᱠᱚ ᱵᱩᱡᱽ ᱮᱫᱟ᱾ ᱦᱳᱭ᱾ ᱟᱨ ᱢᱟᱱᱮ ᱱᱤᱛᱚᱜ ᱢᱟᱱᱮ ᱟᱯᱮ ᱥᱮᱱ ᱱᱚᱣᱟ ᱠᱚᱨᱮᱱ ᱢᱟᱱᱮ ᱦᱮᱡ ᱠᱟᱛᱮ ᱟᱹᱰᱤ ᱵᱮᱥ, ᱟᱹᱰᱤ ᱱᱟᱯᱟᱭᱮᱢ ᱵᱩᱡᱽ ᱠᱮᱫᱟ ᱥᱮ? ᱟᱨ ᱟᱹᱰᱤ ᱥᱟᱺᱜᱤᱧ ᱜᱮᱭᱟ, ᱢᱟᱱᱮ ᱠᱟᱹᱴᱤᱡ ᱠᱚᱪᱟ ᱧᱚᱜ ᱜᱮᱛᱟ ᱯᱮᱭᱟ? ᱦᱮᱸ, ᱦᱮᱸ᱾ ᱱᱚᱜᱼᱚᱭ ᱛᱚ ᱧᱮᱞ ᱠᱮᱫ ᱜᱮᱭᱟ ᱵᱮᱱ, ᱦᱟᱱᱟ ᱨᱩᱜᱽᱲᱩ ᱜᱷᱩᱴᱩ ᱠᱷᱚᱱᱟᱜ ᱫᱚ ᱟᱫᱚ ᱟᱹᱛᱩ ᱫᱚ ᱵᱟᱹᱱᱩᱜ ᱜᱮᱭᱟ, ᱮᱠᱫᱚᱢ ᱱᱚᱣᱟ ᱫᱚ ᱟᱡᱚᱫᱤᱭᱟᱹ ᱵᱩᱨᱩ ᱢᱩᱪᱟᱹᱫ ᱨᱮᱱᱟᱜ ᱟᱹᱛᱩ ᱠᱟᱱ ᱛᱟᱞᱮᱭᱟ, ᱱᱚᱣᱟ ᱡᱤᱞᱤᱧ ᱥᱮᱨᱮᱧ ᱫᱚ᱾ ᱱᱚᱣᱟ ᱥᱮᱱ ᱟᱨ ᱚᱱᱛᱮ ᱫᱚ ᱛᱤᱱᱟᱹᱜ ᱥᱟᱺᱜᱤᱧ ᱨᱟᱥᱛᱟ ᱪᱟᱞᱟᱣ? ᱟᱨ ᱱᱚᱛᱮ ᱫᱚ ᱟᱫᱚ ᱥᱟᱱᱛᱟᱲ ᱟᱹᱛᱩ ᱠᱚᱫᱚ ᱱᱚᱣᱟ ᱥᱩᱨ ᱥᱩᱯᱩᱨ ᱨᱮᱫᱚ ᱵᱟᱹᱱᱩᱜᱼᱟ, ᱱᱚᱣᱟ ᱫᱚ ᱟᱡᱚᱫᱤᱭᱟᱹ ᱵᱩᱨᱩ ᱢᱩᱪᱟᱹᱫ ᱠᱟᱱ ᱜᱮᱭᱟ᱾ ᱦᱮᱸ᱾ ᱟᱨ ᱚᱱᱛᱮ ᱫᱚ ᱵᱷᱮᱞᱫᱟ ᱢᱮᱱᱟᱜᱼᱟ, ᱠᱷᱟᱢᱟᱨ ᱢᱮᱱᱟᱜᱼᱟ, ᱚᱱᱟ ᱫᱚ ᱫᱤᱠᱩ ᱟᱹᱛᱩ ᱠᱟᱱ ᱜᱮᱭᱟ᱾ ᱚᱱᱟ ᱫᱚ ᱞᱟᱛᱟᱨ ᱥᱮᱱᱟᱜ ᱚᱱᱛᱮ? ᱦᱮᱸ᱾ ᱵᱩᱨᱩ ᱠᱷᱚᱱ ᱞᱟᱛᱟᱨ? ᱦᱮᱸ, ᱟᱨ ᱵᱩᱨᱩ ᱨᱮᱫᱚ ᱟᱫᱚ ᱟᱹᱛᱩ ᱫᱚ ᱵᱟᱹᱱᱩᱜᱼᱟ᱾ ᱦᱮᱸ᱾ ᱛᱚ ᱫᱤ, ᱟᱯᱮ ᱫᱚ ᱥᱚᱨᱦᱟᱭᱮᱱᱟ ᱥᱮ ᱟᱹᱣᱨᱤ? ᱦᱮᱸ, ᱟᱞᱮ ᱫᱚ ᱥᱚᱦᱨᱟᱭᱮᱱᱟᱞᱮ ᱱᱚᱣᱟ ᱤᱭᱟᱹ ᱨᱮᱜᱮ, ᱥᱚᱦᱨᱟᱭ ᱠᱩᱱᱟᱹᱢᱤ ᱞᱟᱦᱟ᱾ ᱥᱚᱦᱨᱟᱭ ᱠᱩᱱᱟᱹᱢᱤ ᱞᱟᱦᱟ᱾ ᱦᱮᱸ᱾ ᱦᱮᱸ᱾ ᱟᱨ ᱛᱚ ᱫᱤᱱ ᱞᱮ ᱞᱮᱱᱟ ᱱᱚᱛᱮ ᱟᱯᱮ ᱥᱮᱫ ᱨᱮᱱᱟᱜ ᱪᱟᱥᱵᱟᱥ ᱠᱚ ᱩᱱᱟᱹᱜ ᱵᱟᱹᱧ ᱧᱮᱞ ᱵᱟᱲᱟᱭᱮᱫᱟ᱾ ᱦᱮᱸ, ᱪᱟᱥᱵᱟᱥ ᱠᱚᱫᱚ ᱢᱮᱱᱟᱜ ᱛᱟᱞᱮ ᱜᱮᱭᱟ ᱢᱮᱱᱟᱜ ᱫᱚ᱾ ᱟᱫᱚ ᱦᱩᱲᱩ ᱠᱚᱦᱚᱸ ᱱᱚᱜᱼᱚᱭ ᱦᱩᱭ ᱦᱮᱡ ᱟᱠᱟᱱᱟ ᱟᱨ ᱱᱮᱥ ᱫᱚ ᱚᱱᱠᱟ ᱫᱟᱜ ᱠᱷᱟᱹᱛᱤᱨ ᱦᱩᱲᱩ ᱪᱷᱟᱲᱟ ᱮᱴᱟᱜᱟᱜ ᱠᱚᱫᱚ ᱩᱱᱟᱹᱜ ᱫᱚ ᱵᱟᱞᱮ ᱪᱟᱥ ᱫᱟᱲᱮ ᱠᱟᱫᱟ᱾ ᱳᱭ ᱠᱤᱪᱷᱩ ᱠᱤᱪᱷᱩ ᱵᱤᱞᱟᱹᱛᱤ ᱟᱨ ᱛᱩᱲᱤ ᱠᱚ ᱛᱮᱫ ᱜᱮ, ᱟᱨ ᱡᱚᱱᱰᱨᱟ ᱠᱚ ᱮᱢᱟᱱ ᱠᱚᱫᱚ ᱚᱱᱠᱟ ᱫᱚ ᱪᱟᱥ ᱵᱟᱞᱮ ᱫᱟᱲᱮ ᱠᱟᱫᱟ ᱱᱮᱥ ᱫᱚ᱾ ᱛᱚ ᱫᱤ, ᱧᱮᱧᱮᱞᱤᱭᱟᱹ ᱯᱮᱲᱟ ᱦᱚᱲ ᱠᱚ ᱠᱤᱪᱷᱩ ᱜᱟᱱ ᱞᱟᱹᱭ ᱧᱚᱜ ᱟᱠᱚ ᱢᱮ ᱱᱚᱣᱟ ᱵᱷᱤᱰᱤᱭᱳ ᱨᱮ ᱦᱮᱡ ᱵᱟᱨᱮ ᱛᱮ᱾ ᱤᱧᱟᱹᱜ ᱧᱮᱧᱮᱞᱤᱭᱟᱹ ᱯᱮᱲᱟ ᱦᱚᱲ ᱠᱚ ᱢᱟᱱᱮ ᱚᱠᱟ ᱞᱮᱠᱟ ᱠᱞᱟᱥ ᱠᱚ ᱪᱟᱞᱟᱜ ᱠᱟᱱᱟ ᱟᱨ ᱪᱮᱫ ᱞᱮᱠᱟ ᱵᱮᱥ, ᱚᱱᱟ ᱠᱚ ᱵᱟᱨᱮ᱾ ᱠᱞᱟᱥ ᱫᱚ ᱱᱟᱯᱟᱭ ᱜᱮ ᱪᱟᱞᱟᱜ ᱠᱟᱱᱟ᱾ ᱱᱚᱜᱼᱚᱭ ᱟᱫᱚ ᱠᱞᱟᱥ ᱫᱚ ᱦᱚᱸᱜᱼᱚ ᱱᱚᱝᱠᱟ ᱞᱮ ᱠᱞᱟᱥᱮᱫ ᱠᱚᱣᱟ᱾ ᱱᱚᱣᱟ ᱵᱟᱹᱠᱤ ᱫᱤᱱ ᱫᱚ ᱥᱚᱨᱠᱟᱨᱟᱜ ᱡᱟ ᱢᱮᱱᱟᱜᱼᱟ ᱚᱱᱟᱜᱮ, ᱵᱟᱝᱞᱟ, ᱤᱝᱞᱤᱥ, ᱩᱱᱠᱩ᱾ ᱟᱨ ᱥᱚᱱᱤᱵᱟᱨ ᱨᱚᱵᱤᱵᱟᱨ ᱫᱚ ᱦᱟᱸᱜ ᱟᱵᱚ ᱱᱚᱣᱟ ᱥᱟᱱᱛᱟᱲᱟᱜ ᱚᱞ ᱪᱤᱠᱤ ᱞᱮ ᱠᱞᱟᱥ ᱠᱚᱣᱟ᱾ ᱚ, ᱴᱷᱤᱠ ᱜᱮᱭᱟ ᱫᱤ, ᱛᱟᱦᱞᱮ ᱟᱹᱰᱤ ᱟᱹᱰᱤ ᱥᱟᱨᱦᱟᱣ ᱛᱚ ᱵᱷᱤᱰᱤᱭᱳ ᱨᱮ ᱦᱤᱡᱩᱜ ᱵᱟᱠᱷᱨᱟ ᱛᱮ᱾ ᱦᱮᱸ, ᱛᱚ ᱡᱚᱦᱟᱨ ᱜᱮ ᱛᱟᱦᱞᱮ᱾ ᱦᱮᱸ, ᱦᱮᱸ, ᱡᱚᱦᱟᱨ ᱜᱮ᱾ ᱴᱷᱤᱠ ᱜᱮᱭᱟ᱾ ᱵᱟᱵᱟ ᱦᱚᱸ ᱚᱱᱠᱟ ᱜᱮ ᱛᱟᱦᱮᱸ ᱞᱮᱱᱟ, ᱵᱟᱵᱟ ᱟᱢ ᱞᱮᱠᱟ ᱜᱮ᱾ ᱚᱱᱠᱟ ᱜᱮ ᱛᱟᱦᱮᱸ ᱞᱮᱱᱟ᱾ ᱛᱚ ᱜᱟᱭᱤᱥ, ᱧᱮᱞ ᱫᱟᱲᱮᱭᱟᱠᱚ ᱯᱮ, ᱱᱩᱭ ᱫᱚ ᱫᱤᱫᱤ ᱨᱮᱱ ᱜᱤᱫᱽᱨᱟᱹ᱾ ᱛᱚ ᱱᱩᱭᱟᱜ ᱧᱩᱛᱩᱢ ᱫᱚ ᱦᱩᱭᱩᱜ ᱠᱟᱱᱟ ᱪᱮᱫ ᱫᱤ? ᱠᱷᱮᱨᱣᱟᱞ ᱥᱚᱨᱮᱱ, ᱠᱷᱮᱨᱣᱟᱞ ᱢᱩᱨᱢᱩ᱾ ᱛᱚ ᱥᱳᱭᱮᱴᱟᱨ ᱦᱚᱸ ᱦᱚᱨᱚᱜ ᱦᱩᱭ ᱠᱟᱱᱟ, ᱟᱹᱰᱤ ᱟᱹᱰᱤ ᱥᱚᱠᱛᱚ ᱨᱟᱵᱟᱝ ᱠᱟᱱ ᱛᱟᱦᱮᱸᱫ, ᱟᱨ ᱵᱩᱨᱩ ᱫᱤᱥᱚᱢ ᱫᱚ ᱫᱚᱢᱮ ᱨᱟᱵᱟᱝ ᱜᱮᱭᱟ᱾ ᱟᱨ ᱠᱟᱹᱴᱤᱡ ᱵᱮᱲᱟ ᱦᱚᱸ ᱵᱮᱲᱟ ᱧᱚᱜ ᱱᱟᱦᱟᱜ, ᱟᱫᱚ ᱱᱤᱛᱚᱜ ᱫᱚ ᱥᱳᱭᱮᱴᱟᱨ ᱠᱚ ᱠᱷᱩᱞᱟᱹᱣ ᱠᱟᱛᱟᱭ ᱦᱩᱭᱩᱜᱼᱟ᱾ ᱦᱮᱸ᱾ ᱫᱩᱲᱩᱵ ᱠᱟᱜ ᱢᱮ ᱦᱟᱸᱜ ᱱᱚᱰᱮ ᱟᱢ ᱴᱷᱮᱡ᱾ ᱦᱮᱸ᱾ ᱮᱭ ᱛᱤ᱾ ᱵᱟᱭ ᱟᱹᱲᱤᱥᱚᱜᱼᱟ᱾ ᱛᱚ ᱜᱟᱭᱤᱥ, ᱧᱮᱞ ᱫᱟᱲᱮᱭᱟᱠᱚ ᱯᱮ, ᱵᱷᱤᱰᱤᱭᱳ ᱨᱮ ᱟᱹᱰᱤ ᱦᱩᱰᱤᱧ ᱦᱩᱰᱤᱧ ᱯᱮ ᱧᱮᱞ ᱞᱮᱫᱟ, ᱛᱚ ᱟᱹᱰᱤ ᱢᱟᱨᱟᱝ ᱢᱟᱨᱟᱝ ᱨᱟᱜ ᱫᱟ ᱦᱟᱸᱜ, ᱠᱟᱹᱴᱤᱡ ᱟᱥᱠᱮᱛᱚᱜ ᱠᱟᱱᱟ᱾ ᱩᱫᱽᱜᱟᱹᱨ ᱦᱚᱸ ᱩᱫᱽᱜᱟᱹᱨ ᱠᱟᱱᱟ ᱥᱮ, ᱟᱫᱚ ᱠᱟᱹᱴᱤᱡ ᱵᱮᱲᱟ ᱦᱚᱸ ᱵᱮᱲᱟ ᱧᱚᱜ, ᱥᱤᱛᱩᱝ ᱥᱤᱛᱩᱝ ᱠᱟᱱᱟ᱾ ᱛᱚ ᱜᱟᱭᱤᱥ, ᱢᱟ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱯᱷᱟᱥᱴ ᱞᱟᱥᱴ ᱦᱟᱹᱵᱤᱡ ᱧᱮᱞ ᱛᱟᱵᱚᱱ ᱯᱮ, ᱵᱷᱤᱰᱤᱭᱳ ᱛᱮ ᱴᱷᱤᱠ ᱵᱚᱞᱚ ᱯᱮ᱾ ᱛᱚ ᱤᱱᱟᱹᱜ ᱜᱮ ᱦᱩᱭᱩᱜ ᱠᱟᱱᱟ, ᱨᱟᱜ ᱫᱟᱭ, ᱥᱳᱭᱮᱴᱟᱨ ᱠᱚ ᱠᱷᱩᱞᱟᱹᱣ ᱠᱟᱛᱟᱭ ᱢᱮ, ᱦᱮᱸ? ᱦᱳᱭ᱾ ᱟᱥᱠᱮᱛᱚᱜ ᱠᱟᱱᱟ, ᱩᱫᱽᱜᱟᱹᱨ ᱠᱟᱱᱟ᱾ ᱥᱤᱛᱩᱝ ᱠᱮᱫᱟᱭ ᱥᱮ᱾ ᱡᱚᱦᱟᱨ ᱜᱮ ᱛᱮᱭᱟᱝ ᱛᱟᱦᱞᱮ᱾ ᱡᱚᱦᱟᱨ ᱜᱮ᱾ ᱦᱮᱸ, ᱡᱚᱦᱟᱨ ᱜᱮ᱾ ᱛᱚ ᱪᱮᱫ ᱞᱮᱠᱟ ᱢᱮᱱᱟᱜ ᱢᱮᱭᱟ ᱛᱟᱦᱞᱮ? ᱦᱮᱸ, ᱱᱟᱯᱟᱭ ᱜᱮ ᱢᱤᱱᱟᱹᱧᱟ ᱱᱤᱛ ᱫᱚ᱾ ᱟᱯᱮ ᱠᱚ ᱪᱮᱫ ᱞᱮᱠᱟ ᱦᱟᱸᱜ ᱢᱮᱱᱟᱜ ᱯᱮᱭᱟ ᱚᱱᱟᱜᱮ᱾ ᱟᱨ ᱡᱚᱛᱚᱣᱟᱜ ᱜᱮ ᱱᱤᱛᱚᱜ ᱫᱚ ᱦᱟᱸᱜ ᱱᱟᱯᱟᱭ ᱵᱟᱲᱟ ᱜᱮ᱾ ᱟᱨ ᱱᱤᱛᱚᱜ ᱫᱚ ᱱᱟᱯᱟᱭ ᱛᱟᱦᱮᱸ ᱠᱟᱛᱮᱫ ᱦᱚᱸ ᱠᱟᱹᱢᱤ ᱠᱚ ᱟᱹᱰᱤ ᱜᱟᱱ ᱜᱮ ᱵᱟᱲᱦᱟᱣ ᱟᱠᱟᱱᱟ᱾ ᱡᱮᱢᱚᱱ ᱱᱤᱛᱚᱜ ᱫᱚ ᱟᱸᱜᱷᱟᱲ ᱵᱚᱸᱜᱟ ᱦᱟᱸᱜ ᱫᱤᱱ, ᱦᱩᱲᱩ ᱠᱚ ᱤᱨ ᱵᱟᱲᱟ ᱦᱩᱭᱩᱜᱼᱟ᱾ ᱟᱨ ᱥᱠᱩᱞ ᱨᱮᱱᱟᱜ ᱫᱚ ᱡᱟ ᱪᱟᱞᱟᱜ ᱠᱟᱱᱟ, ᱪᱟᱞᱟᱜ ᱠᱟᱱ ᱜᱮᱭᱟ ᱠᱟᱹᱢᱤ ᱠᱚ ᱠᱚᱱᱴᱤᱱᱤᱭᱩ᱾ ᱟᱨ ᱱᱚᱣᱟ ᱟᱹᱰᱤ ᱨᱟᱥᱛᱟ ᱢᱟ ᱟᱹᱰᱤ ᱡᱤᱞᱤᱧ ᱥᱟᱹᱨᱤ ᱢᱮᱱᱟᱜᱼᱟ, ᱟᱹᱰᱤ ᱡᱤᱞᱤᱧ ᱜᱮᱭᱟ᱾ ᱟᱨ ᱫᱚᱢᱮ ᱵᱩᱨᱩ ᱜᱟᱡᱟᱲ ᱦᱤᱡᱩᱜ ᱥᱚᱢᱚᱭ ᱧᱮᱞ ᱦᱩᱭᱱᱟ, ᱛᱚ ᱦᱟᱹᱛᱤ ᱠᱚ ᱢᱮᱱᱟᱜ ᱠᱚᱣᱟ ᱥᱮ ᱪᱮᱫ? ᱟᱹᱰᱤ ᱵᱚᱛᱚᱨ ᱜᱮ ᱵᱩᱡᱷᱟᱹᱣ ᱮᱱᱟ᱾ ᱦᱮᱸ, ᱦᱟᱹᱛᱤ ᱫᱚ ᱢᱮᱱᱟᱜ ᱠᱚᱜᱮᱭᱟ᱾ ᱮᱢᱱᱤᱛᱮ ᱦᱚᱞᱟ ᱤᱧ ᱦᱚᱸ ᱚᱱᱛᱮ ᱨᱟᱸᱜᱟ ᱥᱮᱫ ᱤᱧ ᱪᱟᱞᱟᱣ ᱞᱮᱱᱟ, ᱟᱫᱚ ᱚᱱᱟ ᱵᱤᱪ ᱵᱤᱪ ᱨᱮᱜᱮ ᱤᱧ ᱚᱲᱟᱜ ᱥᱮᱴᱮᱨ ᱯᱚᱨ ᱠᱚ ᱞᱟᱹᱭᱟᱹᱧ ᱠᱟᱱᱟ, ᱵᱟᱝᱢᱟ ᱚᱱᱟ ᱰᱟᱦᱟᱨ ᱥᱮᱫ ᱨᱮᱜᱮ ᱦᱟᱲᱟᱢ ᱠᱟᱲᱟ ᱫᱚ ᱛᱟᱦᱮᱸ ᱠᱟᱱ ᱜᱮᱭᱟ᱾ ᱟᱫᱚ ᱧᱮᱞ ᱢᱮ, ᱱᱤᱛᱚᱜ ᱫᱚ ᱡᱚᱛᱚ ᱦᱚᱲ ᱜᱮ ᱟᱵᱚ ᱵᱚᱱ ᱞᱟᱞᱦᱟ ᱠᱟᱹᱢᱤ ᱵᱚᱱ ᱪᱟᱞᱟᱜᱼᱟ ᱥᱮ ᱟᱹᱛᱩ ᱚᱲᱟᱜ ᱠᱚᱨᱮ ᱵᱚᱱ ᱠᱟᱹᱢᱤᱭᱟ ᱪᱮᱫ ᱞᱟᱹᱜᱤᱫ? ᱞᱟᱡ ᱞᱟᱹᱜᱤᱫ᱾ ᱟᱵᱚ ᱞᱟᱡ ᱞᱟᱹᱜᱤᱫ, ᱵᱟᱨ ᱵᱤᱛᱟᱹ ᱞᱟᱡ ᱞᱟᱹᱜᱤᱫ ᱥᱮ ᱢᱤᱫ ᱵᱤᱛᱟᱹ ᱞᱟᱡ ᱞᱟᱹᱜᱤᱫ ᱪᱮᱫ ᱵᱟᱝ ᱵᱚᱱ ᱪᱤᱠᱟᱹᱭᱟ? ᱟᱹᱰᱤ ᱡᱚᱢᱟᱜ ᱨᱮᱱᱟᱜ ᱫᱚ ᱢᱤᱫᱴᱤᱡ ᱮᱢᱚᱱ ᱡᱟᱞᱟ ᱠᱟᱱᱟ, ᱢᱟᱱᱮ ᱡᱟᱦᱟᱱᱟᱜ ᱵᱟᱝ ᱡᱟᱦᱟᱱᱟᱜ ᱪᱤᱠᱟᱹ ᱛᱮᱜᱮ ᱦᱩᱭᱩᱜ ᱛᱟᱵᱚᱱᱟ᱾ ᱢᱟᱱᱮ ᱚᱱᱠᱟᱜᱮ ᱩᱱᱠᱩ ᱦᱚᱸ ᱱᱤᱛᱚᱜ ᱫᱚ ᱧᱮᱞ ᱢᱮ, ᱦᱟᱸᱰᱮ ᱱᱟᱰᱮ ᱦᱩᱲᱩ ᱢᱮᱱᱟᱜᱼᱟ, ᱚᱱᱟ ᱦᱩᱲᱩ ᱯᱨᱚᱥᱟᱫ ᱛᱮ ᱦᱟᱲᱟᱢ ᱠᱟᱲᱟ ᱛᱮᱠᱚ ᱧᱟᱢᱚᱜ ᱜᱮᱭᱟ᱾ ᱱᱤᱛᱚᱜ ᱦᱟᱸᱰᱮ ᱱᱟᱰᱮ ᱠᱚ ᱩᱱᱠᱩ ᱦᱟᱸᱜ ᱞᱟᱡ ᱠᱟᱱᱟ ᱥᱮ᱾ ᱟᱵᱚ ᱡᱮᱢᱚᱱ ᱵᱚᱱ ᱢᱮᱦᱱᱚᱛᱟ, ᱩᱱᱠᱩ ᱦᱚᱸ ᱢᱤᱫᱴᱤᱡ ᱢᱮᱦᱱᱚᱛ ᱨᱮᱱᱟᱜ ᱠᱚ ᱪᱮᱥᱴᱟᱭᱮᱫ ᱜᱮᱭᱟ᱾ ᱟᱫᱚ ᱩᱱᱠᱩ ᱫᱚ ᱟᱠᱚ ᱞᱮᱠᱟ ᱟᱨ ᱟᱵᱚ ᱟᱵᱚ ᱞᱮᱠᱟ᱾ ᱛᱚ ᱫᱤᱱᱟᱹᱢᱟᱱ ᱫᱚ ᱵᱟᱝ ᱵᱚᱱᱫᱚ ᱠᱟᱜᱼᱟ ᱠᱚ? ᱵᱟᱝ, ᱚᱱᱠᱟ ᱫᱤᱱᱟᱹᱢ ᱫᱚ ᱵᱟᱝ ᱠᱚ ᱧᱮᱞᱚᱜᱼᱟ ᱥᱚᱵ ᱥᱚᱢᱚᱭ ᱫᱚ᱾ ᱵᱟᱝ, ᱫᱤᱱᱟᱹᱢᱟᱱ ᱤᱧ ᱞᱟᱹᱭᱫᱟ᱾ ᱦᱮᱸ᱾ ᱫᱤᱱᱟᱹᱢᱟᱱ ᱫᱚ ᱵᱟᱝ ᱠᱚ ᱚᱰᱚᱠᱚᱜᱼᱟ? ᱵᱟᱝ, ᱵᱟᱝ᱾ ᱩᱱᱠᱩ ᱫᱚ ᱧᱤᱫᱟᱹ ᱜᱮ? ᱧᱤᱫᱟᱹ ᱜᱮ, ᱦᱮᱸ᱾ ᱛᱚ ᱴᱷᱤᱠ ᱜᱮᱭᱟ ᱛᱮᱭᱟᱝ, ᱛᱟᱦᱞᱮ ᱟᱹᱰᱤ ᱟᱹᱰᱤ ᱥᱟᱨᱦᱟᱣ ᱵᱷᱤᱰᱤᱭᱳ ᱨᱮ ᱦᱮᱡ ᱵᱟᱠᱷᱨᱟ᱾ ᱦᱮᱸ, ᱟᱨ ᱡᱚᱦᱟᱨ ᱜᱮ ᱥᱟᱱᱟᱢ ᱦᱚᱲ ᱠᱚ᱾ ᱦᱮᱸ᱾ ᱡᱚᱛᱚ ᱠᱚᱜᱮ ᱤᱧ ᱯᱟᱦᱴᱟ ᱥᱮᱫ ᱠᱷᱚᱱ ᱡᱚᱦᱟᱨ, ᱟᱨ ᱱᱚᱣᱟ ᱢᱟᱨᱟᱝ ᱵᱩᱨᱩ ᱡᱟᱦᱮᱨ ᱟᱭᱳ ᱤᱛᱩᱱ ᱟᱥᱲᱟ ᱥᱮᱫ ᱠᱷᱚᱱ ᱟᱯᱮ ᱥᱮᱫ ᱜᱚᱰ ᱡᱚᱦᱟᱨ ᱛᱟᱦᱮᱸᱱᱟ᱾ Yeah.